ᱵᱮᱧᱪ ᱠᱚ ᱵᱟᱹᱧ ᱛᱩᱢᱟᱹᱞ ᱦᱚᱪᱚ ᱠᱚᱣᱟ, ᱢᱟ᱾ ᱟᱯᱮ ᱜᱮ ᱫᱟᱲᱮ ᱦᱚᱸ ᱵᱟᱯᱮ ᱫᱟᱲᱮᱭᱟᱜ ᱠᱟᱱᱟ, ᱱᱩᱠᱩ ᱠᱟᱹᱴᱤᱡ ᱠᱟᱹᱴᱤᱡ ᱯᱮ ᱫᱟᱹᱲ ᱦᱚᱪᱚ ᱠᱚᱣᱟ᱾ ᱟᱯᱮ ᱠᱟᱹᱴᱤᱡ ᱫᱟᱹᱲ ᱦᱚᱪᱚ ᱯᱮ᱾ ᱵᱟᱞᱟᱱᱥ ᱨᱮᱥ᱾ ᱠᱚᱲᱟᱢ ᱧᱮᱞ ᱦᱚᱪᱚ ᱠᱮᱫ ᱠᱚᱣᱟ ᱱᱟᱦᱟᱜ᱾ ᱡᱟᱦᱟᱸ ᱠᱚ ᱫᱤᱯᱤᱞ ᱟᱠᱟᱱ ᱱᱚᱰᱮ ᱠᱤᱪᱷᱩ ᱠᱤᱪᱷᱩ ᱦᱟᱥᱟ ᱡᱮᱱ ᱟᱞᱚ ᱚᱴᱟᱝᱚᱜ ᱢᱟ ᱢᱮᱱᱛᱮ, ᱟᱨ ᱚᱱᱟ ᱥᱟᱶᱛᱮ ᱦᱟᱱᱟ ᱢᱩᱪᱟᱹᱫ ᱡᱟᱦᱟᱸᱭ ᱫᱤᱯᱤᱞ ᱠᱟᱛᱮ ᱫᱟᱹᱲ ᱥᱮᱴᱮᱨ ᱚᱱᱟ ᱥᱟᱶᱛᱮ ᱢᱟᱲᱟᱝ ᱚᱜᱼᱟᱭ᱾ ᱟᱨ ᱥᱟᱵ ᱫᱚ ᱦᱟᱸᱜ ᱵᱟᱝᱟ᱾ ᱛᱤ ᱛᱮ ᱥᱟᱵ ᱫᱚ ᱵᱟᱝᱟ, ᱛᱤ ᱛᱮ ᱥᱟᱵ ᱥᱚᱢᱚᱭ ᱰᱤᱥᱠᱚᱞᱤᱯᱷᱟᱭ ᱦᱩᱭᱩᱜᱼᱟ᱾ ᱟᱲᱟᱜ ᱠᱟᱛᱮ ᱫᱟᱹᱲ ᱦᱩᱭᱩᱜᱼᱟ᱾ ᱛᱤ ᱛᱮ ᱥᱟᱵ ᱫᱚ ᱵᱟᱝ ᱜᱮ᱾ ᱛᱤᱱᱟᱹᱜ ᱛᱤᱱᱟᱹᱜ ᱯᱮ ᱠᱩᱥᱤᱜ ᱠᱟᱱᱟ, ᱤᱱᱟᱹᱜ ᱤᱱᱟᱹᱜ ᱦᱟᱥᱟ ᱞᱩ ᱯᱮ᱾ ᱟᱨ ᱫᱟᱹᱲ ᱮᱦᱚᱵ ᱠᱮᱫ ᱠᱷᱟᱱ ᱯᱮ, ᱛᱤ ᱡᱟᱦᱟᱸ ᱞᱟᱜᱟᱣ ᱠᱮᱫ, ᱩᱱ ᱫᱚ ᱚᱸᱰᱮ ᱜᱮ ᱛᱤᱸᱜᱩ ᱯᱮ, ᱟᱞᱚ ᱯᱮ ᱫᱟᱹᱲᱟ ᱛᱤᱸᱜᱩ᱾ ᱫᱟᱹᱲ ᱡᱚᱠᱷᱚᱱ ᱛᱤ ᱛᱮ ᱥᱟᱵᱚᱜᱼᱟ, ᱯᱩᱨᱟᱹ ᱠᱟᱱᱰᱩᱢ ᱥᱚᱡᱷᱮ ᱴᱷᱤᱠ ᱛᱮ ᱫᱤᱯᱤᱞ ᱯᱮ᱾ ᱟᱨ ᱚᱸᱰᱮ ᱠᱩᱲᱤ ᱵᱷᱚᱞᱮᱱᱴᱤᱭᱟᱨ ᱠᱚ ᱥᱟᱯᱲᱟᱣ ᱢᱮᱱᱟᱜ ᱠᱚᱣᱟ, ᱟᱯᱮ ᱧᱮᱞ ᱠᱤᱱ ᱯᱮ, ᱵᱟᱨ ᱦᱚᱲ ᱚᱱᱟ ᱠᱚ ᱵᱟᱪᱷᱟᱣ ᱠᱤᱱᱟ, ᱯᱩᱭᱞᱩ ᱫᱷᱟᱣ ᱟᱨ ᱫᱚᱥᱟᱨ ᱫᱷᱟᱣ ᱨᱮ᱾ 1 ᱢᱤᱱᱤᱴ᱾ ᱟᱨ ᱢᱤᱫᱴᱤᱡ, ᱟᱨ ᱢᱤᱫᱴᱤᱡ, ᱚᱠᱟ ᱢᱟᱥᱮ ᱯᱟᱱᱛᱮ ᱧᱟᱢᱟ, ᱟᱨ ᱢᱤᱫᱴᱤᱡ ᱵᱚᱭᱦᱟ᱾ ᱡᱟᱦᱟᱸ ᱠᱚ ᱵᱷᱚᱞᱮᱱᱴᱤᱭᱟᱨ ᱠᱚ ᱠᱩᱨᱩᱢᱩᱴᱩ ᱠᱚ ᱪᱷᱩᱴᱟᱹᱣ ᱠᱟᱱᱟ, ᱚᱱᱟ ᱠᱚᱲᱦᱟ ᱦᱚᱸ ᱧᱟᱢᱚᱜᱼᱟ, ᱟᱹᱜᱩᱭᱟ, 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 ᱪᱷᱩᱴᱟᱹᱣ ᱠᱟᱱᱟ᱾ ᱟᱨ ᱟᱞᱚ ᱠᱚ ᱨᱚᱠᱚᱢᱟ᱾ ᱛᱤᱱᱟᱹᱜ ᱢᱤᱴᱟᱨ ᱫᱟᱢ ᱟᱹᱜᱩᱭᱟ? ᱦᱚᱸ, ᱴᱷᱤᱠ ᱜᱮᱭᱟ᱾ ᱛᱤᱱᱟᱹᱜ ᱠᱚ ᱦᱩᱭ ᱟᱠᱟᱱᱟ? ᱟᱹᱰᱤ ᱰᱷᱮᱨ ᱠᱚ ᱦᱩᱭ ᱟᱠᱟᱱᱟ᱾ ᱟᱹᱰᱤ ᱜᱟᱱ, ᱢᱟᱱᱮ, ᱵᱤᱯᱤᱱ ᱵᱟᱹᱵᱩ ᱚᱸᱰᱮ ᱠᱤᱠᱤᱭᱟᱹ ᱵᱷᱟᱜᱟᱣ ᱮᱱᱟ, ᱱᱤᱨᱟᱹᱱᱤ ᱠᱚ ᱤᱭᱟᱹ ᱠᱟᱱᱟ, ᱦᱟᱸᱰᱮ ᱪᱟᱞᱟᱣ ᱠᱟᱛᱮ ᱦᱟᱸᱰᱮ ᱵᱟᱡᱟᱨ ᱨᱮ ᱠᱟᱹᱴᱤᱡ ᱚᱱᱟ ᱟᱨᱟᱜ ᱵᱟᱞᱟᱱᱥ ᱨᱮᱥ ᱞᱟᱹᱜᱤᱫ ᱟᱭᱢᱟᱱ ᱵᱟᱹᱦᱩ ᱠᱩᱲᱤ ᱵᱷᱟᱜᱽ ᱠᱚ ᱦᱟᱛᱟᱣ ᱟᱠᱟᱫᱼᱟ᱾ ᱱᱩᱠᱩ ᱡᱟᱦᱟᱸ ᱠᱚᱲᱦᱟ ᱨᱮ ᱦᱟᱥᱟ ᱠᱚ ᱫᱤᱯᱤᱞ ᱟᱠᱟᱫᱼᱟ, ᱩᱱᱠᱩ ᱵᱚᱱ ᱧᱮᱧᱟᱢᱮᱫ ᱠᱚᱜᱮᱭᱟ᱾ ᱱᱩᱠᱩ ᱟᱭᱢᱟᱱ ᱠᱚᱲᱦᱟ ᱨᱮ, ᱢᱚᱥᱞᱟ ᱠᱚᱲᱦᱟ ᱨᱮ ᱦᱟᱥᱟ ᱠᱚ ᱫᱤᱯᱤᱞ ᱟᱠᱟᱫᱼᱟ᱾ ᱱᱚᱣᱟ ᱢᱩᱪᱟᱹᱫ ᱠᱷᱚᱱ ᱦᱟᱱᱟ ᱢᱩᱪᱟᱹᱫ ᱠᱚ ᱫᱟᱹᱲ ᱞᱟᱹᱜᱤᱫ᱾ ᱞᱟᱜᱽ ᱵᱷᱟᱜᱽ ᱚᱱᱠᱟᱛᱮ 100 ᱜᱚᱴᱟᱝ ᱵᱟᱹᱦᱩ ᱠᱩᱲᱤ ᱠᱚ ᱥᱮᱞᱮᱫ ᱟᱠᱟᱱᱟ᱾